ᱞᱟᱭᱤᱵᱷ ᱥᱠᱨᱤᱱ ᱨᱮᱠᱚᱨᱰᱤᱝ ᱮᱫᱼᱟ᱾ ᱦᱮᱸ, ᱟᱢ ᱢᱤᱥᱛᱨᱤ ᱫᱚ ᱚᱠᱟᱨᱮᱢ ᱧᱮᱞ ᱟᱠᱟᱫ ᱠᱚᱣᱟ? ᱵᱟᱹᱧ ᱤᱭᱟᱹ ᱟᱹᱛᱩ ᱨᱮ? ᱦᱮᱸ᱾ ᱚᱸᱰᱮ ᱯᱮ ᱜᱚᱡ ᱵᱟᱲᱟ ᱠᱮᱫᱟ ᱛᱚᱵᱮ ᱵᱟᱝ? ᱟᱹᱰᱤ ᱛᱮᱫ ᱜᱮ ᱢᱮᱱᱟᱜᱼᱟ᱾ ᱟᱫᱚ ᱤᱧ ᱫᱚ ᱪᱮᱫ ᱤᱧ ᱪᱟᱞᱟᱣ ᱞᱮᱱ ᱫᱚ, ᱟᱫᱚ ᱪᱮᱫ ᱤᱧ ᱪᱤᱠᱟᱹᱭᱟ? ᱤᱧ ᱦᱚᱯᱚᱱ ᱢᱟᱹᱭ ᱛᱟᱹᱠᱤᱱ ᱛᱤᱥ ᱠᱚ ᱞᱟᱹᱭ ᱠᱤᱱᱟ, ᱤᱧ ᱨᱟᱡᱽᱱᱚᱨᱚᱝᱯᱩᱨ ᱨᱮ ᱚᱲᱟᱜ ᱢᱮᱱᱠᱷᱟᱱ ᱵᱟᱹᱧ ᱧᱮᱞ ᱫᱟ᱾ ᱚᱠᱚᱭ ᱟᱡ ᱢᱟᱢᱟ ᱫᱚ? ᱦᱮᱸ? 2 ᱥᱮᱨᱢᱟ ᱨᱟᱡᱽᱱᱚᱨᱚᱝᱯᱩᱨ ᱨᱤᱧ ᱵᱟᱦᱟᱭᱮᱱᱟ, ᱟᱨ ᱚᱲᱟᱜ ᱵᱟᱹᱧ ᱵᱚᱞᱚ ᱫᱟᱲᱮᱭᱟᱜᱼᱟ᱾ ᱵᱮᱞᱠᱩᱸᱰᱤ ᱥᱯᱚᱴ᱾ ᱚᱱᱟ ᱠᱚᱨᱮ ᱚᱱᱠᱟ ᱦᱟᱴ ᱠᱚ ᱧᱮᱞ ᱨᱮᱧ ᱧᱟᱢ ᱠᱚᱣᱟ᱾ ᱜᱚᱬᱮᱥ ᱯᱩᱡᱟᱹ, ᱥᱚᱨᱚᱥᱚᱛᱤ ᱯᱩᱡᱟᱹ, ᱜᱚᱬᱮᱥ ᱯᱩᱡᱟᱹ ᱨᱮ᱾ ᱜᱚᱬᱮᱥ ᱯᱩᱡᱟᱹ ᱨᱮ ᱦᱩᱭᱩᱜᱼᱟ, ᱵᱟᱝ ᱫᱟ? ᱪᱩᱠᱩ ᱫᱚᱦᱚ ᱠᱟᱱᱟ ᱱᱩᱭ ᱥᱮᱬᱟ ᱫᱚ᱾ ᱵᱩᱡᱷᱟᱹᱣ ᱠᱮᱜᱼᱟᱢ, ᱛᱟᱞᱟᱨᱮ᱾ ᱵᱟᱹᱵᱩ ᱛᱟᱹᱠᱤᱱ ᱜᱮ ᱦᱟᱸᱜ ᱠᱤᱱ ᱪᱟᱞᱟᱜ ᱠᱟᱱᱟ᱾ ᱪᱮᱫ ᱜᱚᱬᱮᱥ ᱯᱩᱡᱟᱹ ᱱᱚᱣᱟ ᱛᱮᱦᱮᱧ ᱦᱩᱭᱱᱟ 30, 31 ᱛᱟᱹᱨᱤᱠᱷ ᱥᱮ ᱛᱤᱱᱟᱹᱜ? ᱱᱚᱣᱟ ᱢᱟᱥ ᱪᱟᱵᱟᱭᱮᱱ ᱠᱷᱟᱱ ᱱᱚᱜᱼᱚᱭ᱾ ᱤᱭᱟᱹ, ᱵᱟᱹᱵᱩ ᱛᱟᱠᱚᱣᱟᱜ ᱯᱷᱳᱱ ᱠᱚ ᱢᱮᱱᱟᱜ ᱟᱠᱟᱫ, ᱯᱷᱳᱱ ᱛᱮ ᱟᱞᱚᱢ ᱦᱤᱞᱟᱹᱜ ᱟᱢ ᱥᱮ, ᱟᱸᱡᱚᱢ ᱦᱩᱭ ᱞᱮᱜᱮ ᱚᱠᱟ ᱥᱮᱫ ᱮ ᱤᱭᱟᱹ ᱵᱟᱭᱟ᱾ ᱟᱡ ᱜᱮ ᱤᱭᱟᱹ ᱪᱟᱵᱟ ᱠᱷᱟᱥ ᱠᱚ ᱥᱟᱰᱮᱭᱟ᱾ ᱵᱟᱹᱦᱩᱭ ᱴᱷᱤᱠᱟᱹ ᱟᱠᱟᱫᱼᱟ ᱱᱤᱡ᱾ ᱵᱷᱤᱰᱤᱭᱳ ᱦᱤᱡᱩᱜ ᱠᱟᱱᱟ ᱪᱮᱫᱟᱜ ᱚᱱᱟ ᱤᱭᱟᱹ ᱯᱩᱨᱟᱹ ᱚᱱᱟ ᱯᱟᱦᱴᱟ ᱨᱮᱱᱟᱜ ᱜᱮ ᱡᱟᱭᱜᱟ ᱦᱤᱡᱩᱜ ᱠᱟᱱᱟ᱾ ᱦᱩᱰᱤᱧ ᱯᱟᱦᱴᱟ ᱨᱮ᱾ ᱤᱧᱟᱹᱜ ᱱᱚᱣᱟ ᱟᱹᱛᱩ ᱨᱮ᱾ ᱟᱨ ᱢᱤᱫᱴᱟᱝ ᱫᱚ 10 ᱫᱤᱱ ᱢᱮᱱᱟᱜ ᱟᱠᱟᱫᱼᱟ᱾ ᱟᱨ ᱢᱤᱫᱴᱟᱝ ᱫᱚ 10 ᱫᱤᱱ᱾ ᱚᱱᱟ ᱚᱜᱚᱥᱴ ᱢᱟᱥ ᱨᱮ ᱚᱠᱟ ᱠᱷᱚᱱ? ᱦᱳᱭ, ᱥᱮᱯᱴᱮᱢᱵᱚᱨ ᱢᱟᱥ ᱦᱤᱡᱩᱜᱚᱜ ᱟᱹᱵᱤᱱ, ᱯᱷᱳᱱ ᱜᱚᱫ ᱠᱟᱜ ᱵᱤᱱ ᱢᱟᱲᱟᱝ ᱨᱮ, ᱦᱟᱺᱰᱤ ᱠᱚ ᱤᱥᱤᱱᱚᱜ ᱢᱟ, ᱚᱱᱠᱟᱱ ᱦᱩᱛᱩᱢ ᱜᱮ᱾ ᱟᱢ ᱴᱷᱮᱱ ᱜᱮ ᱵᱟᱭ ᱵᱤᱜᱽᱲᱟᱣ ᱢᱟ᱾ ᱢᱤᱫ ᱪᱟᱸᱫᱚ 10 ᱫᱤᱱ, ᱢᱤᱫ ᱪᱟᱸᱫᱚ 10 ᱫᱤᱱ᱾ ᱜᱟᱯᱟ ᱠᱷᱚᱱ ᱦᱩᱭᱩᱜ ᱠᱟᱱᱟ ᱱᱟᱦᱟᱜ ᱚᱜᱚᱥᱴᱚ ᱢᱟᱥ ᱨᱮ᱾ ᱦᱚᱸ, ᱜᱟᱯᱟ ᱱᱚᱰᱮ ᱠᱚ ᱵᱟᱹᱠᱤᱱ ᱛᱟᱦᱮᱸ ᱵᱟᱲᱟᱜ ᱞᱟᱹᱜᱤᱫ ᱱᱟᱦᱟᱜ᱾ ᱪᱟᱞᱟᱜ ᱟᱹᱠᱤᱱ ᱦᱟᱸᱰᱮ᱾ ᱦᱟᱱᱮ ᱦᱟᱸᱰᱮ, ᱦᱟᱱᱮ ᱦᱟᱱᱮ ᱚᱲᱟᱜ ᱥᱮᱫ ᱨᱮ᱾ ᱦᱳᱭ ᱛᱚᱵᱮ, ᱟᱫᱚ ᱪᱮᱫ? ᱯᱚᱛᱠᱟ ᱩᱰᱟᱹ᱾ ᱟᱢ ᱵᱟᱹᱦᱩ ᱪᱮᱫ ᱠᱚ ᱞᱟᱹᱭᱟ ᱥᱮ ᱟᱫᱚ? ᱤᱭᱟᱹ, ᱱᱤᱛᱚᱜ ᱢᱟ ᱵᱟᱝᱟ, ᱛᱤᱥ ᱵᱤᱱ ᱯᱚᱛᱠᱟ ᱩᱰᱟᱹᱣ ᱠᱟᱱᱟ, ᱦᱟᱱᱛᱮ ᱱᱟ᱾ ᱛᱤᱥ ᱵᱤᱱ ᱦᱤᱡᱩᱜ ᱠᱟᱱᱟ? ᱪᱩᱠᱩ ᱪᱩᱠᱩ ᱛᱮ ᱠᱷᱮᱞ᱾ 25 ᱫᱤᱱ ᱠᱷᱟᱱ ᱜᱮ᱾ ᱟᱢ ᱥᱤ? ᱤᱧ ᱫᱚ ᱦᱟᱱᱟ ᱵᱷᱤᱛᱤᱨ ᱨᱮ, ᱦᱟᱱᱛᱮ ᱠᱷᱚᱱ ᱦᱤᱡᱩᱜ ᱠᱟᱱᱟ, ᱦᱟᱱᱛᱮ ᱠᱷᱚᱱ ᱪᱟᱞᱟᱜ ᱠᱟᱱᱟ᱾ ᱥᱩᱥᱤᱞ ᱤᱧ ᱧᱮᱞ ᱞᱮᱫ ᱫᱚ ᱯᱟᱠᱟ ᱚᱲᱟᱜ ᱨᱮ ᱢᱮᱱᱟᱜ ᱠᱟᱫᱟ᱾ ᱦᱮᱞᱳ᱾ ᱤᱧ ᱵᱟᱵᱟ ᱜᱮ ᱵᱟᱝ ᱵᱷᱟᱜᱮᱭᱟ ᱱᱩᱭ᱾ ᱦᱳᱭ᱾ ᱥᱟᱱᱛᱟᱲ ᱮᱢ ᱠᱟᱱᱟᱢ᱾ ᱦᱮᱞᱳ᱾ ᱢᱟᱹᱭ ᱛᱟᱠᱚ ᱫᱚ ᱟᱞᱚᱵᱤᱱ ᱤᱫᱤᱭᱟ ᱠᱚ, ᱩᱱᱠᱩ ᱫᱚᱠᱚ ᱛᱩᱯᱩᱱ, ᱵᱟᱝ ᱠᱚ ᱛᱩᱯᱩᱱ ᱠᱚ ᱦᱩᱛᱤ ᱠᱟᱱᱟ ᱠᱚ, ᱠᱩᱴᱤ ᱛᱤᱠᱤᱱ ᱠᱤᱱ ᱟᱹᱜᱩ ᱦᱚᱴᱚ ᱠᱟᱜᱼᱟ ᱚᱸᱰᱮ᱾ ᱦᱮᱸ᱾ ᱱᱚᱜᱼᱚᱭ ᱦᱩᱰᱤᱧ ᱪᱟᱵᱟᱭᱮᱱ ᱫᱚᱭᱟ᱾ 2 ᱠᱟᱴᱷᱟ ᱜᱟᱱ᱾ ᱠᱩᱡ ᱪᱟᱞᱟᱣ ᱠᱟᱜ ᱠᱟᱱ ᱜᱮᱭᱟ᱾ ᱟᱨᱮ ᱵᱟᱭ ᱧᱮᱞ ᱚᱰᱚᱠ ᱠᱟᱱ ᱫᱚ᱾ ᱤᱧ ᱚᱸᱰᱮ ᱜᱤᱧ ᱪᱟᱞᱟᱣ ᱮᱱᱟ᱾ ᱥᱠᱨᱤᱱ ᱨᱮᱠᱚᱨᱰᱤᱝ ᱤᱭᱟᱹ᱾